ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱯᱩᱨᱵᱚ ᱵᱚᱨᱫᱷᱚᱢᱟᱱ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱝᱨᱮᱡᱤ 28/8/22 ᱢᱟᱹᱦᱤᱛ ᱨᱚᱵᱤᱵᱟᱨ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱨᱮᱱᱟᱜ ᱡᱮᱞᱟ ᱠᱚᱨᱢᱤ ᱥᱚᱵᱷᱟ ᱠᱚ ᱦᱩᱭ ᱥᱟᱹᱛ ᱠᱮᱫᱟ᱾ ᱛᱟᱦᱮᱸ ᱠᱟᱱᱟᱭ ᱯᱚᱱᱚᱛ ᱡᱚᱜᱚ ᱯᱟᱨᱜᱟᱱᱟ ᱵᱟᱵᱟ ᱢᱟᱱᱚᱛᱟᱱ ᱨᱟᱡᱮᱱᱫᱨᱚᱱᱟᱛᱷ ᱢᱩᱨᱢᱩ᱾ ᱟᱞᱮ ᱨᱮᱱ ᱠᱤᱪᱷᱩ ᱵᱟᱹᱭᱨᱤ ᱠᱚ ᱥᱮᱴᱮᱨ ᱮᱱᱟ᱾ ᱠᱤᱪᱷᱩ ᱫᱤᱱ ᱢᱟᱲᱟᱝ ᱨᱮ, ᱠᱤᱪᱷᱩ ᱢᱟᱲᱟᱝ ᱫᱤᱱ ᱫᱚ ᱵᱟᱝ, ᱢᱚᱴᱟᱢᱩᱴᱤ ᱵᱚᱪᱷᱚᱨ 10-5 ᱦᱩᱭᱩᱜ ᱠᱟᱱᱟ᱾ ᱚᱱᱟ ᱦᱚᱛᱮᱡ ᱛᱮ ᱟᱞᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱤᱫᱴᱮᱱ ᱮᱯᱮᱨᱦᱮᱸᱰᱮᱡ ᱨᱟᱠᱟᱵ ᱮᱱᱟ᱾ ᱟᱯᱮ ᱫᱚ ᱪᱮᱫ ᱯᱮ ᱪᱤᱠᱟᱹᱭᱮᱫᱟ? ᱩᱱᱤ ᱞᱟᱹᱭᱫᱟ, ᱟᱢ ᱫᱚ ᱪᱮᱫ ᱮᱢ ᱪᱤᱠᱟᱹᱭᱮᱫᱟ? ᱟᱫᱚᱧ ᱞᱟᱹᱭᱫᱟ, ᱧᱮᱞ ᱢᱮ ᱵᱟᱹᱵᱩ, ᱟᱢ ᱫᱚ ᱟᱢ ᱛᱮᱫᱚ ᱟᱞᱚᱢ ᱞᱮᱠᱷᱟᱜ ᱜᱮᱭᱟ, ᱤᱧ ᱫᱚᱧ ᱢᱩᱞᱩᱠ ᱯᱟᱨᱜᱟᱱᱟ ᱠᱟᱱᱟ ᱥᱮ ᱤᱧ ᱫᱚᱧ ᱡᱚᱜᱚ ᱯᱟᱨᱜᱟᱱᱟ ᱠᱟᱱᱟ᱾ ᱟᱢ ᱫᱚ ᱟᱢᱟᱜ ᱠᱟᱹᱢᱤ ᱫᱚ ᱩᱫᱩᱜ ᱢᱮ ᱡᱮ ᱤᱧ ᱫᱚᱧ ᱥᱩᱥᱟᱹᱨᱤᱭᱟᱹ ᱠᱟᱱᱟ, ᱱᱚᱣᱟ ᱱᱚᱣᱟᱧ ᱠᱟᱹᱢᱤᱭᱮᱫᱟ᱾ ᱛᱮᱦᱮᱧ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱟᱞᱮ ᱢᱚᱝᱜᱚᱞᱠᱳᱴ ᱵᱞᱚᱠ ᱞᱮ ᱡᱟᱣᱨᱟᱭᱮᱱᱟ᱾ ᱥᱩᱥᱟᱹᱨᱤᱭᱟᱹ ᱠᱚᱲᱟ ᱠᱚ ᱢᱤᱛᱟᱹᱧ ᱠᱟᱱᱟ, ᱜᱚᱢᱠᱮ, ᱴᱟᱠᱟ ᱯᱚᱭᱥᱟ ᱫᱚ ᱵᱟᱹᱱᱩᱜ ᱛᱟᱵᱚᱱᱟ, ᱛᱚ ᱱᱚᱣᱟ ᱫᱚ ᱟᱵᱚ ᱫᱚ ᱢᱟᱱᱟᱣ ᱵᱟᱛᱟᱣ ᱛᱮᱜᱮ ᱦᱩᱭᱩᱜ ᱛᱟᱵᱚᱱᱟ᱾ ᱟᱫᱚᱧ ᱢᱮᱛᱟ ᱠᱚ ᱠᱟᱱᱟ, ᱦᱮᱸ, ᱮᱠᱟᱞ ᱛᱮ ᱪᱚᱞᱚ ᱵᱚᱱ, ᱢᱚᱝᱜᱚᱞᱠᱳᱴ ᱛᱷᱟᱱᱟ ᱟᱭᱥᱤ ᱢᱮᱱᱟᱭᱟ, ᱢᱤᱫ ᱵᱟᱨ ᱠᱟᱛᱷᱟ ᱵᱚᱱ ᱢᱮᱛᱟᱭᱟ, ᱥᱮᱨ, ᱟᱞᱮ ᱫᱚ 9 ᱟᱜᱚᱥᱴ ᱫᱚ ᱪᱮᱫ ᱠᱟᱱ ᱛᱟᱞᱮᱭᱟ ᱟᱢ ᱫᱚᱢ ᱵᱟᱲᱟᱭ ᱜᱮᱭᱟ ᱢᱮᱱᱛᱮ᱾ ᱛᱚ ᱱᱚᱣᱟ ᱦᱚᱛᱮᱡ ᱛᱮ ᱫᱮᱱ ᱟᱞᱮ ᱛᱷᱚᱲᱟ ᱠᱟᱹᱣᱰᱤ ᱫᱚ ᱮᱢᱟᱞᱮᱢ, ᱟᱞᱮ ᱞᱮ ᱱᱚᱣᱟ ᱢᱟᱱᱟᱣ ᱵᱟᱛᱟᱣᱟ᱾ ᱥᱟᱹᱨᱤᱜᱮ ᱠᱤᱪᱷᱩ ᱥᱩᱥᱟᱹᱨᱤᱭᱟᱹ ᱠᱚᱲᱟ ᱞᱮ ᱪᱟᱞᱟᱣᱱᱟ, ᱪᱟᱞᱟᱣ ᱠᱟᱛᱮ ᱟᱭᱥᱤ ᱥᱟᱦᱮᱵ ᱞᱮ ᱢᱮᱛᱟ ᱫᱮᱭᱟ, ᱥᱮᱨ, ᱱᱚᱣᱟ ᱵᱟᱠᱷᱨᱟ ᱟᱢ ᱱᱤᱱᱟᱹᱜ ᱮᱢᱟᱣᱩᱱᱴ ᱞᱟᱜᱟᱣ ᱟᱢᱟ᱾ ᱩᱱᱤ ᱫᱚ ᱛᱟᱹᱨᱩᱵ ᱦᱚᱸᱭ ᱵᱟᱝ ᱠᱟᱱᱟ, ᱡᱟᱱᱣᱟᱨ ᱦᱚᱸᱭ ᱵᱟᱝ ᱠᱟᱱᱟ, ᱚᱠᱚᱭ ᱦᱚᱸ ᱵᱟᱝ ᱠᱟᱱᱟ, ᱢᱮᱱᱠᱷᱟᱱ ᱢᱚᱪᱟ ᱨᱚᱲ ᱛᱮᱫᱚ ᱠᱷᱚᱛᱤ ᱫᱚ ᱵᱟᱝ ᱠᱟᱱᱟ᱾ ᱵᱤᱰᱤᱳ ᱴᱷᱮᱱ ᱪᱟᱞᱟᱣ ᱮᱱᱟ, ᱵᱤᱰᱤᱳ ᱢᱮᱛᱟᱭ ᱠᱟᱱᱟ, ᱥᱮᱨ, ᱱᱚᱣᱟ ᱞᱟᱹᱜᱤᱫ ᱟᱢ ᱦᱤᱡᱩᱜ ᱛᱟᱢᱟ, ᱟᱢ ᱞᱟᱜᱟᱣ ᱟᱢᱟ᱾ ᱵᱟᱭ ᱮᱢᱟ ᱞᱮᱫᱟ᱾ ᱯᱚᱧᱪᱟᱭᱮᱛ ᱤᱧ ᱪᱟᱞᱟᱣ ᱮᱱᱟ, ᱯᱚᱧᱪᱟᱭᱮᱛ ᱤᱧ ᱢᱮᱛᱟ ᱫᱮᱭᱟ, ᱫᱟᱫᱟ, এটা আপনাকে দিতে হবে᱾ ᱩᱱᱤ ᱢᱮᱱᱫᱟ, "ᱴᱷᱤᱠ ᱟᱪᱷᱮ, ᱟᱢᱤ ᱫᱮᱵᱚ᱾" ᱟᱫᱚ ᱚᱱᱟ ᱥᱟᱶ ᱥᱟᱶᱛᱮ ᱟᱵᱚᱨᱮᱱ ᱟᱨᱦᱚᱸ ᱥᱩᱥᱟᱹᱨᱤᱭᱟᱹ ᱢᱮᱱᱟᱜ ᱠᱚᱣᱟ᱾ ᱟᱞᱮ ᱴᱳᱴᱟᱞᱤ ᱢᱚᱝᱜᱚᱞᱠᱳᱴ ᱣᱟᱨᱰ 2 ᱱᱤᱭᱮ 40 ᱛᱷᱮᱠᱮ 45 ᱟᱛᱳ ᱢᱮᱱᱟᱜ ᱜᱮᱭᱟ᱾ ᱛᱚ ᱤᱧᱟᱹᱜ ᱫᱚ ᱨᱤᱠᱩᱭᱮᱥᱴ ᱟᱵᱚ ᱡᱮᱞᱟ ᱯᱟᱨᱜᱟᱱᱟ ᱴᱷᱮᱱ, ᱡᱟᱦᱟᱸᱛᱮ ᱯᱨᱚᱛᱮᱠᱴᱤ ᱟᱛᱳ ᱨᱮᱱ ᱢᱟᱹᱡᱷᱤ ᱵᱟᱵᱟ ᱢᱟᱹᱱ ᱠᱚ ᱧᱟᱢ, ᱥᱚᱢᱢᱟᱱ ᱠᱚ ᱧᱟᱢ, ᱥᱩᱥᱟᱹᱨᱤᱭᱟᱹ ᱠᱚ ᱡᱟᱦᱟᱸ ᱫᱚ ᱠᱟᱹᱢᱤ ᱦᱚᱨᱟ ᱞᱟᱹᱜᱤᱫ ᱢᱤᱫᱴᱮᱱ ᱥᱚᱦᱚᱡᱳᱜᱤᱛᱟ ᱞᱮ ᱧᱟᱢ, ᱚᱱᱟ ᱦᱚᱛᱮᱡ ᱛᱮ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱢᱤᱫᱴᱮᱱ ᱥᱩᱡᱳᱜᱽ ᱥᱩᱵᱤᱫᱷᱟᱧ ᱠᱷᱚᱡᱚᱜ ᱠᱟᱱᱟ᱾ ᱢᱟ ᱛᱚᱵᱮ ᱵᱮᱥᱤ ᱫᱚ ᱵᱟᱹᱧ ᱞᱟᱹᱭ ᱛᱟᱵᱚᱱᱟ, ᱥᱚᱢᱚᱭ ᱵᱟᱹᱱᱩᱜᱼᱟ᱾ ᱥᱟᱱᱟᱢ ᱠᱚᱜᱮ ᱚᱞ ᱪᱚᱯᱚ ᱜᱚᱰ ᱡᱚᱦᱟᱨ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱦᱩᱜᱽᱞᱤ ᱡᱮᱞᱟ ᱯᱟᱺᱰᱩᱣᱟᱹ ᱢᱩᱞᱩᱠ ᱵᱚᱨᱚ ᱥᱚᱨᱥᱟ ᱟᱛᱳ ᱨᱮ ᱪᱟᱞᱟᱣᱮᱱ ᱤᱝᱨᱮᱡᱤ 28/8/22 ᱨᱚᱵᱤᱵᱟᱨ ᱦᱤᱞᱳᱜ ᱢᱤᱫᱴᱟᱝ ᱡᱷᱟᱢᱮᱞᱟ ᱦᱩᱭ ᱟᱠᱟᱱᱟ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱜᱚᱫ ᱞᱟᱹᱜᱤᱫ᱾ ᱟᱞᱚᱯᱮ ᱨᱚᱲᱟ, ᱟᱞᱚᱯᱮ ᱨᱚᱲᱟ, ᱩᱱᱤ ᱥᱟᱭᱠᱮᱞ ᱥᱟᱵᱮ ᱛᱟᱵᱮ ᱪᱷᱚᱵᱤ ᱯᱮ᱾ ᱪᱷᱚᱵᱤ ᱢᱮ, ᱢᱟᱹᱡᱷᱤ ᱦᱟᱲᱟᱢ ᱠᱟᱱᱟ, ᱪᱷᱚᱵᱤ ᱢᱮ᱾ ᱤᱧ ᱵᱟᱵᱟ ᱠᱷᱟᱹᱛᱤᱨ ᱛᱮᱜᱮ ᱱᱚᱣᱟ ᱟᱛᱳ ᱨᱮᱢ ᱦᱮᱡ ᱠᱟᱱᱟ, ᱵᱩᱡᱷᱟᱹᱣ ᱛᱚ? ᱦᱮᱸ, ᱟᱯᱮ ᱡᱮ ᱜᱟᱨᱡᱮᱱ ᱯᱮ ᱯᱟᱲᱦᱟᱣ, ᱯᱩᱞᱤᱥ ᱠᱚ ᱟᱯᱮ, ᱟᱯᱮ, ᱟᱯᱮ ᱛᱤᱸᱜᱩ᱾ ᱟᱞᱮ ᱛᱤᱸᱜᱩ, ᱟᱞᱮ ᱢᱮᱱᱟᱜ ᱞᱮᱭᱟ ᱛᱚ᱾ ᱛᱤᱸᱜᱩ ᱠᱚᱜ ᱯᱮ ᱥᱮ᱾ ᱟᱞᱮ ᱢᱮᱱᱟᱜ ᱞᱮᱭᱟ᱾ ᱢᱮᱱᱟᱜ ᱞᱮᱭᱟ᱾ ᱥᱟᱞᱟ ᱥᱩᱣᱟᱨ ᱵᱟᱪᱪᱟ ᱠᱚ, ᱚᱱᱟ ᱱᱩᱠᱩ ᱯᱟᱹᱪᱩ ᱜᱳᱯᱟᱞ ᱨᱮᱱ ᱥᱮᱛᱟ ᱠᱚᱠᱚ ᱦᱮᱡ ᱠᱟᱱᱟ ᱥᱩᱨᱥᱟ ᱟᱛᱳ ᱨᱮ᱾ ᱱᱚᱜᱼᱚ ᱱᱚᱝᱠᱟ ᱥᱩᱨᱥᱟ ᱟᱛᱳ ᱨᱮ ᱦᱮᱡ ᱠᱟᱛᱮ ᱚᱥᱟᱱᱛᱤ ᱠᱚ ᱵᱟᱫᱷᱟᱣ ᱮᱫᱟ᱾ ᱱᱚᱜᱼᱚ ᱱᱚᱝᱠᱟ ᱚᱥᱟᱱᱛᱤ ᱠᱚ ᱵᱟᱫᱷᱟᱣ ᱮᱫᱟ ᱯᱟᱹᱪᱩ ᱜᱳᱯᱟᱞ ᱨᱮᱱ ᱥᱮᱛᱟ ᱡᱷᱚᱛᱚ᱾ ᱦᱮᱸ, ᱡᱤᱛᱟᱹᱣ ᱠᱟᱱᱟ ᱯᱮ, ᱡᱤᱛᱟᱹᱣ ᱞᱮᱠᱟ ᱛᱟᱦᱮᱱ ᱯᱮ᱾ ᱩᱱᱤ ᱫᱩᱥᱚᱜ ᱠᱟᱱ ᱜᱮᱭᱟ᱾ ᱦᱮᱸ, ᱚᱸᱰᱮ ᱫᱚ ᱞᱟᱹᱭ ᱠᱮᱫᱟ ᱠᱚ ᱨᱟᱡᱮᱱᱫᱨᱚ ᱱᱟᱛᱷ ᱢᱩᱨᱢᱩ ᱛᱟᱞᱟ᱾ ᱪᱮᱫ ᱵᱟᱝ ᱯᱨᱚᱢᱟᱱ ᱠᱟᱱᱟ? ᱟᱯᱮ ᱦᱚᱸ ᱯᱨᱚᱢᱟᱱ ᱵᱟᱯᱮ ᱩᱫᱩᱜ ᱫᱟᱲᱮ ᱠᱟᱣᱫᱟ᱾ ᱯᱨᱚᱢᱟᱱ ᱵᱟᱯᱮ ᱩᱫᱩᱜ ᱫᱟᱲᱮ ᱠᱟᱣᱫᱟ᱾ ᱟᱯᱮ ᱪᱮᱫᱟᱜ ᱯᱮ ᱠᱮᱪᱟᱜ? ᱦᱮᱸ, ᱵᱟᱯᱮ ᱞᱟᱹᱭ ᱠᱮᱫᱟ? ᱡᱟᱦᱮᱨ ᱵᱚᱸᱜᱟ ᱥᱟᱱᱛᱟᱲᱮᱢ ᱞᱟᱹᱭ ᱠᱟᱱ ᱠᱷᱟᱱ, ᱵᱟᱫᱚᱞ ᱠᱤᱥᱠᱩ ᱨᱮᱱ ᱵᱤᱨᱮᱢ ᱞᱟᱹᱭ ᱠᱟᱱ ᱠᱷᱟᱱ, ᱛᱟᱦᱞᱮ ᱢᱟ ᱞᱟᱹᱭ ᱢᱮ, ᱮᱲᱮ ᱠᱟᱛᱷᱟᱢ ᱞᱟᱹᱭ ᱠᱮᱫᱟ ᱥᱮ ᱥᱟᱹᱨᱤ ᱠᱟᱛᱷᱟᱢ ᱞᱟᱹᱭ ᱠᱮᱫᱟ? ᱪᱮᱫᱟᱜ ᱯᱮ ᱪᱟᱞᱟᱜ? ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱡᱚᱦᱟᱨ᱾